ᱰᱮᱯᱷᱤᱱᱮᱴᱞᱤ ᱚᱱᱟ ᱥᱚᱢᱟᱡᱽ ᱨᱮᱱ ᱩᱱᱱᱚᱛᱤ ᱫᱚ ᱦᱩᱭᱩᱜᱼᱟ᱾ Not only ᱤᱠᱳᱱᱚᱢᱤᱠᱟᱞᱤ, ᱚᱱᱟ ᱫᱚ ᱢᱮᱱᱴᱟᱞᱤ, ᱮᱵᱚᱝ ᱡᱚᱛᱚ ᱠᱷᱚᱱ ᱥᱮᱬᱟ ᱠᱟᱛᱷᱟ, ᱢᱤᱫᱴᱟᱝ ᱥᱚᱢᱟᱡᱽ ᱨᱮ ᱢᱮᱱᱴᱟᱞᱤ ᱚᱣᱟᱨᱱᱮᱥ ᱡᱚᱛᱚ ᱠᱷᱚᱱ ᱵᱮᱥᱤ ᱫᱚᱨᱠᱟᱨ, ᱚᱱᱟ ᱥᱟᱶᱛᱮ ᱯᱚᱞᱤᱴᱤᱠᱟᱞ ᱚᱣᱟᱨᱱᱮᱥ᱾ ᱡᱩᱫᱤ ᱮᱰᱩᱠᱮᱥᱚᱱ ᱵᱟᱝ ᱛᱟᱦᱮᱱᱟ, ᱵᱟᱝ ᱦᱩᱭᱩᱜᱼᱟ ᱢᱮᱱᱴᱟᱞᱤ ᱩᱱᱱᱚᱛᱤ, ᱵᱟᱝ ᱯᱚᱞᱤᱴᱤᱠᱟᱞ ᱩᱱᱱᱚᱛᱤ, ᱵᱟᱝ ᱯᱷᱟᱭᱱᱟᱱᱥᱤᱭᱟᱞ ᱩᱱᱱᱚᱛᱤ᱾ ᱤᱧ ᱵᱟᱹᱧ ᱞᱟᱹᱭᱫᱟ ᱮᱰᱩᱠᱮᱥᱚᱱ ᱠᱟᱛᱮ ᱜᱮ ᱪᱟᱹᱠᱨᱤ ᱧᱟᱢ ᱦᱩᱭᱩᱜᱼᱟ, ᱪᱟᱹᱠᱨᱤ ᱫᱚᱨᱠᱟᱨ ᱵᱟᱝ ᱠᱟᱱᱟ᱾ ᱟᱵᱚᱣᱟᱜ ᱠᱟᱛᱷᱟ, ᱟᱵᱚᱣᱟᱜ ᱦᱚᱠ ᱨᱮᱱᱟᱜ ᱠᱟᱛᱷᱟ, ᱟᱹᱭᱫᱟᱹᱨ ᱨᱮᱱᱟᱜ ᱠᱟᱛᱷᱟ ᱵᱚᱦᱚᱜ ᱛᱩᱞ ᱟᱛᱮ ᱵᱚᱱ ᱞᱟᱹᱭ ᱫᱟᱲᱮᱭᱟᱜ ᱢᱟ, ᱮᱴᱟᱜ ᱦᱚᱲ ᱟᱞᱚ ᱠᱚ ᱮᱲᱮ ᱫᱟᱲᱮᱭᱟᱵᱚᱱ ᱢᱟ, ᱚᱱᱟ ᱠᱷᱟᱹᱛᱤᱨ ᱮᱰᱩᱠᱮᱥᱚᱱ ᱞᱟᱹᱜᱤᱫ ᱟᱵᱚ ᱠᱤᱱᱛᱩ ᱵᱟᱨ ᱵᱟᱨ ᱵᱚᱱ ᱞᱟᱹᱭ ᱦᱚᱪᱚᱭᱮᱫᱟ᱾ ᱥᱩᱫᱷᱩ ᱚᱱᱟ ᱫᱚ ᱵᱟᱝᱟ, ᱛᱮᱦᱮᱧ ᱟᱵᱚ ᱜᱚᱵᱷᱢᱮᱱᱴ ᱪᱮᱫ ᱮ ᱪᱤᱠᱟᱹᱭᱮᱫᱟ? ᱟᱵᱚ ᱴᱟᱢᱟᱠ ᱛᱩᱢᱫᱟᱜ ᱥᱮ ᱯᱚᱨᱚᱵᱽ ᱨᱮ ᱥᱟᱹᱲᱤ, ᱱᱚᱣᱟ ᱠᱚ ᱮᱢ ᱠᱟᱛᱮ ᱵᱷᱩᱞᱟᱹᱣ ᱨᱮᱱᱟᱜ ᱪᱮᱥᱴᱟ ᱦᱩᱭᱩᱜ ᱠᱟᱱᱟ᱾ ᱡᱩᱫᱤ ᱟᱵᱚ ᱵᱚᱱ ᱧᱮᱞ ᱮᱫᱟ, ᱵᱤᱵᱷᱤᱱᱱᱚ ᱯᱮᱯᱟᱨ ᱠᱟᱴᱤᱝ ᱨᱮ ᱦᱮᱡ ᱟᱠᱟᱱᱟ ᱮᱵᱚᱝ ᱱᱚᱵᱟᱱᱱᱚ ᱨᱮᱱᱟᱜ ᱢᱤᱫᱴᱟᱝ ᱥᱟᱨᱠᱩᱞᱟᱨ, ᱥᱟᱨᱠᱩᱞᱟᱨ ᱵᱟᱹᱧ ᱞᱟᱹᱭᱟ, ᱪᱤᱴᱷᱤ ᱨᱮᱧ ᱧᱮᱞ ᱟᱠᱟᱫᱟ, ᱦᱮᱱᱟᱜᱼᱟ ᱰᱚᱠᱩᱢᱮᱱᱴᱥ, ᱡᱮ ᱚᱸᱰᱮ 11 ᱠᱳᱴᱤ ᱴᱟᱠᱟ ᱨᱮᱱᱟᱜ ᱴᱟᱢᱟᱠ ᱛᱩᱢᱫᱟᱜ ᱮᱢ ᱦᱩᱭ ᱠᱟᱱᱟ᱾ ᱪᱤᱱᱛᱟᱹᱭ ᱢᱮ, ᱥᱩᱫᱷᱩ ᱯᱩᱨᱩᱞᱤᱭᱟᱹ ᱡᱮᱞᱟ ᱨᱮᱜᱮ ᱯᱨᱟᱭ 100ᱴᱤ ᱜᱟᱱ ᱥᱠᱩᱞ ᱮᱵᱚᱝ ᱦᱳᱥᱴᱮᱞ ᱵᱚᱱᱫᱚ ᱦᱮᱱᱟᱜᱼᱟ᱾ ᱚᱱᱟ ᱥᱠᱩᱞ ᱮᱵᱚᱝ ᱦᱳᱥᱴᱮᱞ ᱨᱮ ᱡᱩᱫᱤ ᱚᱱᱟ ᱨᱮᱱᱟᱜ 50% ᱠᱟᱛᱮ ᱦᱚᱸ ᱮᱢ ᱦᱩᱭ ᱠᱚᱜᱼᱟ, ᱚᱱᱟ ᱡᱚᱛᱚ ᱥᱠᱩᱞ ᱦᱳᱥᱴᱮᱞ ᱡᱚᱛᱚ ᱳᱯᱮᱱ ᱠᱚᱜᱼᱟ᱾ ᱛᱮᱦᱮᱧ ᱟᱵᱚ ᱡᱟᱦᱟᱸ ᱱᱤᱰ, ᱛᱮᱦᱮᱧ ᱡᱟᱦᱟᱸᱭ ᱜᱮ ᱰᱟᱠᱛᱟᱨ, ᱤᱧᱡᱤᱱᱤᱭᱟᱨ, ᱵᱮᱨᱤᱥᱴᱟᱨ ᱥᱮ ᱯᱩᱞᱤᱥ ᱨᱮ ᱦᱮᱱᱟᱜ ᱠᱚᱣᱟ, CID ᱠᱚᱨᱮ ᱦᱮᱱᱟᱜ ᱠᱚᱣᱟ, ᱡᱟᱦᱟᱸᱭ ᱜᱟᱛᱮ ᱠᱚᱠᱚ ᱧᱟᱯᱟᱢ ᱠᱟᱱᱟ,